ᱥᱟᱱᱟᱢ ᱠᱚᱜᱮ ᱡᱚᱦᱟᱨ, ᱠᱟᱨᱟᱢᱰᱤ ᱨᱮᱜᱮ ᱢᱤᱱᱟᱹᱧᱟ᱾ ᱟᱨ ᱛᱮᱦᱮᱧ ᱫᱚ ᱴᱷᱟᱹᱠᱨᱟᱹᱱᱤ ᱵᱚᱞᱚᱜ ᱠᱟᱱ ᱛᱮ ᱫᱩᱣᱟᱹᱨ ᱨᱮ ᱚᱞ ᱞᱟᱹᱜᱤᱫ ᱢᱤᱨᱩ ᱵᱟᱦᱟ ᱯᱟᱸᱡᱟ ᱞᱤᱧ ᱪᱟᱞᱟᱜ ᱠᱟᱱᱟ ᱫᱟᱫᱟ ᱛᱟᱹᱞᱤᱧ᱾ ᱢᱤᱨᱩ ᱵᱟᱦᱟ ᱫᱚ ᱵᱟᱹᱞᱤᱧ ᱧᱟᱢ ᱞᱮᱫᱟ, ᱢᱮᱱᱠᱷᱟᱱ ᱫᱟᱠᱟ ᱩᱛᱩ ᱠᱷᱮᱞ ᱟᱹᱱᱤᱡ ᱢᱤᱫᱴᱮᱱ ᱜᱤᱫᱽᱨᱟᱹ ᱞᱤᱧ ᱧᱟᱢ ᱠᱮᱫᱮᱭᱟ᱾ ᱵᱟᱲᱟᱭ ᱯᱮ, ᱠᱟᱹᱴᱤᱡ ᱵᱮᱞᱟ ᱨᱮ ᱤᱧ ᱦᱚᱸ ᱟᱹᱰᱤ ᱜᱟᱱ ᱠᱷᱮᱞᱱᱟ ᱯᱟᱹᱛᱤ ᱛᱟᱦᱮᱸ ᱠᱟᱱᱟ ᱟᱨ ᱫᱚᱢᱮ ᱤᱧ ᱦᱚᱸ ᱫᱟᱠᱟ ᱩᱛᱩᱧ ᱠᱷᱮᱞᱳᱜ ᱠᱟᱱ ᱛᱟᱦᱮᱸᱫ ᱟᱨ ᱵᱟᱹᱦᱩ ᱡᱟᱶᱟᱭ ᱫᱚᱢᱮᱧ ᱠᱷᱮᱞᱳᱜ ᱠᱟᱱ ᱛᱟᱦᱮᱸᱫ᱾ ᱛᱚ ᱚᱸᱰᱮ ᱦᱮᱡ ᱠᱟᱛᱮ ᱞᱤᱧ ᱧᱮᱞ ᱠᱟᱱᱟ ᱵᱩᱱᱩ ᱫᱚᱭ ᱜᱤᱛᱤᱡ ᱠᱟᱱᱟ᱾ ᱥᱟᱹᱨᱤ ᱠᱟᱛᱷᱟ ᱞᱟᱹᱭ ᱛᱮᱫᱚ ᱫᱚᱢᱮ ᱞᱟᱸᱜᱟ ᱠᱟᱱᱟ, ᱥᱮᱛᱟᱜ ᱠᱷᱚᱱᱟᱜ ᱯᱨᱚᱪᱩᱨᱮ ᱠᱟᱹᱢᱤ ᱠᱟᱫᱟ᱾ ᱟᱨ ᱟᱹᱞᱤᱧ ᱚᱲᱟᱜ ᱪᱟᱞᱟᱜ ᱟᱸᱡᱚᱢ ᱛᱮ ᱠᱟᱹᱴᱤᱡ ᱮ ᱱᱟᱴᱚᱠ ᱞᱮᱜᱟᱭᱮᱫᱟ ᱡᱮ ᱨᱟᱜ ᱫᱤᱧ ᱢᱟᱢᱟ, ᱫᱚᱢᱮ ᱠᱚᱥᱴᱚᱧ ᱧᱟᱢ ᱮᱫᱟ᱾ ᱛᱚ ᱩᱛᱛᱚᱢ ᱫᱟ ᱦᱮᱡ ᱟᱠᱟᱱᱟ ᱟᱹᱞᱤᱧ ᱚᱲᱟᱜ ᱤᱫᱤ ᱦᱚᱴᱚ᱾ ᱟᱥᱚᱞᱮ ᱱᱤᱛᱚᱜ ᱫᱚ ᱵᱟᱥ ᱵᱟᱹᱱᱩᱜᱼᱟ, ᱚᱱᱟ ᱦᱚᱛᱮᱡ ᱛᱮ ᱩᱛᱛᱚᱢ ᱫᱟ ᱞᱮ ᱢᱮᱛᱟᱭ ᱠᱟᱱᱟ ᱡᱮ ᱤᱫᱤ ᱦᱚᱴᱚ᱾ ᱛᱚ ᱤᱧᱟᱹᱜ ᱡᱟᱢᱟ ᱫᱚ ᱛᱷᱚᱲᱟ ᱯᱮ ᱤᱜᱱᱳᱨ ᱯᱮ, ᱠᱟᱨᱚᱱ ᱟᱞᱮ ᱚᱲᱟᱜ ᱠᱷᱚᱱᱟᱜ ᱫᱚ ᱫᱟᱫᱟ ᱛᱟᱠᱚ ᱚᱲᱟᱜ ᱠᱷᱩᱵ ᱮᱠᱴᱟ ᱵᱟᱝ ᱥᱟᱺᱜᱤᱧᱟ᱾ ᱚᱱᱟ ᱦᱚᱛᱮᱡ ᱛᱮ ᱡᱟᱦᱟᱸᱧ ᱦᱚᱨᱚᱜ ᱠᱟᱫ ᱛᱟᱦᱮᱸᱫ ᱚᱱᱟ ᱡᱟᱢᱟ ᱦᱚᱨᱚᱜ ᱠᱟᱛᱮ ᱜᱤᱧ ᱪᱟᱞᱟᱜ ᱠᱟᱱᱟ᱾ ᱟᱨ ᱚᱴᱟᱜ ᱨᱮᱛᱚ ᱟᱬᱜᱚ ᱨᱮᱱᱟᱜ ᱠᱳᱱᱳ ᱥᱤᱥᱴᱮᱢ ᱵᱟᱹᱱᱩᱜᱼᱟ᱾ ᱛᱚ ᱚᱱᱟ ᱦᱚᱛᱮᱡ ᱛᱮ ᱡᱟᱦᱟᱸᱧ ᱦᱚᱨᱚᱜ ᱠᱟᱫ ᱛᱟᱦᱮᱸᱫ ᱚᱱᱟ ᱦᱚᱨᱚᱜ ᱠᱟᱛᱮ ᱥᱩᱫᱷᱩ ᱵᱮᱜᱽ ᱨᱮ ᱡᱚᱛᱚ ᱠᱤᱪᱷᱩ ᱜᱩᱪᱷᱟᱹᱣ ᱠᱟᱛᱮ ᱚᱲᱟᱜ ᱞᱤᱧ ᱪᱟᱞᱟᱜ ᱠᱟᱱᱟᱞᱤᱧ ᱠᱩᱴᱞᱩ ᱛᱟᱹᱞᱤᱧ᱾ ᱛᱚ ᱪᱚᱞᱚ ᱴᱟᱴᱟ ᱫᱟᱫᱟ᱾ ᱟᱨ ᱚᱲᱟᱜ ᱦᱮᱡ ᱠᱟᱛᱮ ᱧᱮᱞ ᱮᱫᱟ ᱦᱚᱯᱚᱱᱴᱟ ᱫᱚ ᱥᱩᱱᱩᱢ ᱥᱤᱸᱫᱩᱨ ᱮ ᱟᱬᱜᱚᱭᱮᱫᱟ᱾ ᱟᱥᱚᱞᱮ ᱟᱞᱮ ᱦᱚᱯᱚᱱᱴᱟ ᱛᱟᱠᱚ ᱫᱟᱸᱥᱟᱭ ᱮᱱᱮᱡ ᱠᱚ ᱪᱟᱞᱟᱜ ᱞᱟᱹᱜᱤᱫ ᱟᱨ ᱟᱞᱮ ᱚᱲᱟᱜ ᱜᱮ ᱜᱩᱨᱩ ᱚᱲᱟᱜ ᱠᱟᱱᱟ, ᱚᱱᱟ ᱦᱚᱛᱮᱡ ᱛᱮ ᱦᱚᱯᱚᱱᱴᱟ ᱫᱚ ᱥᱩᱱᱩᱢ ᱥᱤᱸᱫᱩᱨ ᱟᱬᱜᱚᱭᱮᱫᱟᱭ, ᱡᱟᱛᱮ ᱡᱚᱛᱚ ᱦᱚᱲ ᱵᱷᱟᱜᱮ ᱴᱷᱤᱠ ᱛᱮᱠᱚ ᱪᱟᱞᱟᱜ ᱢᱟᱠᱚ, ᱵᱷᱟᱜᱮ ᱴᱷᱤᱠ ᱟᱨ ᱵᱷᱟᱜᱮ ᱴᱷᱤᱠ ᱛᱮᱠᱚ ᱨᱩᱣᱟᱹᱲ ᱦᱤᱡᱩᱜ ᱢᱟ᱾ ᱛᱚ ᱪᱚᱞᱚ ᱴᱷᱤᱠ ᱜᱮᱭᱟ, ᱛᱮᱦᱮᱧᱟᱜ ᱢᱤᱱᱤ ᱵᱷᱞᱚᱜ ᱫᱚ ᱱᱚᱰᱮ ᱦᱟᱹᱵᱤᱡ ᱜᱮ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ